ᱵᱟᱥᱟ ᱠᱟᱱᱟᱢ ᱯᱟᱞᱮ, ᱟᱢ ᱫᱚ ᱜᱟᱛᱮ ᱡᱤᱣᱤ ᱨᱮ ᱪᱷᱟᱯᱟ ᱠᱟᱱᱟᱢ ᱯᱟᱞᱮ, ᱟᱢ ᱫᱚ ᱜᱟᱛᱮ ᱦᱨᱤᱫᱚᱭ ᱨᱮ ᱵᱟᱥᱟ ᱠᱟᱱᱟᱢ ᱯᱟᱞᱮ, ᱟᱢ ᱫᱚ ᱜᱟᱛᱮ ᱡᱤᱣᱤ ᱨᱮ ᱪᱷᱟᱯᱟ ᱠᱟᱱᱟᱢ ᱯᱟᱞᱮ, ᱟᱢ ᱫᱚ ᱜᱟᱛᱮ ᱦᱨᱤᱫᱚᱭ ᱨᱮ᱾ ᱛᱤᱥ ᱨᱮ ᱢᱚᱱᱮ ᱢᱚᱦᱤᱛ ᱮᱱ ᱵᱟᱝᱤᱧ ᱴᱷᱤᱠᱟᱹ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱫᱩᱠ ᱦᱚᱸ ᱟᱹᱭᱠᱟᱹᱣ ᱮᱱᱟ, ᱥᱟᱶᱛᱮ ᱨᱟᱹᱥᱠᱟᱹ ᱦᱚᱸ ᱛᱷᱚᱲᱟ ᱫᱚ ᱟᱹᱭᱠᱟᱹᱣ ᱞᱮᱱ ᱜᱮᱭᱟ, ᱢᱮᱱᱠᱷᱟᱱ ᱡᱟᱹᱥᱛᱤ ᱫᱚ ᱫᱩᱠ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱯᱟᱞᱮᱢ ᱡᱩᱨᱤᱭᱮᱱ᱾ ᱛᱚ ᱠᱚᱲᱟ ᱱᱤᱭᱟᱹ ᱫᱚᱭ ᱢᱮᱱ ᱦᱚᱪᱚᱭᱮᱫᱟ ᱡᱮ ᱵᱚᱞᱮ ᱠᱩᱲᱤ ᱢᱮᱱ ᱦᱚᱪᱚᱭ ᱠᱟᱱᱟ, ᱡᱟᱦᱟᱸ ᱫᱚ ᱫᱩᱞᱟᱹᱲᱤᱭᱟᱹ ᱠᱟᱱ ᱛᱟᱭᱟ, ᱩᱱᱤ ᱢᱮᱱ ᱦᱚᱪᱚᱭ ᱠᱟᱱᱟᱭ, ᱡᱟᱦᱟᱸ ᱫᱚ ᱢᱮᱛᱟᱭ ᱠᱟᱱᱟ ᱯᱟᱞᱮᱢ ᱡᱩᱨᱤᱭᱮᱱ, ᱢᱟᱱᱮ ᱵᱟᱯᱞᱟᱭᱮᱱ᱾ ᱛᱚ ᱚᱱᱠᱟ ᱵᱷᱤᱰᱤᱭᱳ ᱴᱟᱭᱴᱮᱞ ᱠᱚ ᱮᱢ ᱠᱟᱫ ᱛᱟᱦᱮᱱᱟ, ᱡᱟᱦᱟᱸ ᱫᱚ ᱥᱤᱝᱜᱟᱨ ᱫᱚ ᱠᱟᱱ ᱛᱟᱦᱮᱱᱟ ᱢᱮᱦᱮᱱᱛᱟ ᱥᱚᱨᱮᱱ ᱥᱟᱶᱛᱮ ᱱᱚᱢᱤᱛᱟ ᱠᱤᱥᱠᱩ, ᱟᱨ ᱞᱤᱨᱤᱠᱥ ᱥᱟᱶᱛᱮ ᱠᱚᱢᱯᱳᱡᱽ ᱠᱟᱫ ᱛᱟᱦᱮᱱᱟ ᱞᱮᱫᱮᱢ ᱦᱮᱢᱵᱨᱚᱢ, ᱥᱟᱶᱛᱮ ᱢᱤᱣᱡᱤᱠ ᱫᱚ ᱮᱢ ᱠᱟᱫᱟ ᱰᱤᱡᱮ ᱚᱵᱤᱱᱟᱥ ᱢᱟᱨᱟᱱᱰᱤ, ᱥᱟᱶᱛᱮ ᱟᱨᱴᱤᱥᱴ ᱫᱚ ᱠᱟᱱ ᱛᱟᱦᱮᱱᱟ ᱢᱨᱤᱱᱟᱞ ᱦᱮᱢᱵᱨᱚᱢ ᱥᱟᱶᱛᱮ ᱯᱚᱧᱪᱤᱢᱤ ᱠᱤᱥᱠᱩ, ᱥᱟᱶᱛᱮ ᱯᱨᱚᱰᱟᱠᱥᱚᱱ ᱫᱚ ᱠᱟᱱ ᱛᱟᱦᱮᱱᱟ ᱚᱨᱢᱤᱛ ᱦᱟᱸᱥᱫᱟ ᱥᱟᱶᱛᱮ ᱪᱟᱱᱫᱩ ᱠᱚ ᱢᱮᱛᱟᱭᱟ, ᱥᱟᱶᱛᱮ ᱠᱳ ᱟᱨᱴᱤᱥᱴ ᱫᱚ ᱠᱟᱱ ᱛᱟᱦᱮᱱᱟ ᱢᱚᱫᱚᱱ ᱥᱟᱶᱛᱮ ᱥᱳᱱᱟᱞᱤ, ᱟᱨ ᱰᱟᱭᱨᱮᱠᱴᱚᱨ ᱫᱚ ᱠᱟᱱ ᱛᱟᱦᱮᱱᱟ ᱥᱟᱭᱞᱮᱱ ᱦᱟᱸᱥᱫᱟ, ᱥᱟᱶᱛᱮ ᱰᱚᱵ ᱠᱟᱫ ᱛᱟᱵᱚᱱᱟᱭ ᱥᱩᱵᱷᱚᱫᱨᱟ ᱢᱩᱨᱢᱩ, ᱥᱟᱶᱛᱮ ᱮᱰᱤᱴ ᱥᱮ ᱥᱤᱥᱤ ᱠᱟᱫ ᱛᱟᱵᱚᱱᱟ ᱠᱩᱠᱢᱩ ᱥᱴᱩᱰᱤᱭᱳ᱾ ᱟᱨ ᱵᱚᱱ ᱵᱟᱲᱟᱭ ᱜᱮᱭᱟ ᱠᱩᱠᱢᱩ ᱥᱴᱩᱰᱤᱭᱳ ᱨᱮ ᱱᱚᱝᱠᱟ ᱟᱹᱰᱤ ᱟᱭᱢᱟ ᱵᱷᱤᱰᱤᱭᱳ ᱱᱚᱝᱠᱟ ᱦᱮᱡ ᱠᱟᱱ ᱛᱟᱭᱟ, ᱡᱟᱦᱟᱸ ᱫᱚ ᱩᱱᱤ ᱜᱮ ᱮᱰᱤᱴ ᱠᱟᱫ ᱛᱟᱵᱚᱱᱟ, ᱛᱟᱜᱲᱟ ᱜᱮ ᱮᱰᱤᱴ ᱫᱟᱲᱮᱭᱟᱜᱼᱟ, ᱟᱹᱰᱤ ᱛᱟᱜᱲᱟ ᱢᱚᱡᱽ ᱮ ᱵᱮᱱᱟᱣ ᱫᱟᱲᱮᱭᱟᱜᱼᱟ ᱥᱮ ᱮᱰᱤᱴ ᱫᱟᱲᱮᱭᱟᱜᱼᱟ, ᱩᱱᱤ ᱨᱮ ᱯᱩᱨᱟᱹ ᱯᱨᱮᱠᱴᱤᱥ ᱢᱮᱱᱟᱜ ᱛᱟᱭᱟ᱾ ᱛᱚ ᱟᱨ ᱱᱤᱭᱟᱹ ᱫᱚ ᱟᱹᱰᱤ ᱴᱟᱴᱠᱟ YouTube channel Santali music diary YouTube channel ᱦᱚᱸ ᱨᱤᱞᱤᱡᱽ ᱛᱟᱵᱚᱱᱟ᱾ ᱛᱚ ᱡᱷᱩᱢᱠᱟ ᱫᱚ ᱟᱹᱰᱤ ᱢᱚᱡᱽ ᱡᱷᱩᱢᱠᱟᱣ ᱠᱟᱱᱟ ᱟᱨ ᱟᱹᱰᱤ ᱫᱩᱞᱟᱹᱲ ᱜᱮ, ᱢᱟᱱᱮ ᱟᱹᱰᱤ ᱫᱟᱭᱟ ᱜᱮ ᱱᱤᱭᱟᱹ ᱨᱮ ᱵᱷᱤᱰᱤᱭᱳ ᱦᱩᱭ ᱠᱟᱱᱟ, ᱪᱮᱫᱟᱜ ᱥᱮ ᱚᱱᱠᱟ ᱜᱮ ᱴᱟᱭᱴᱮᱞ ᱦᱚᱸ ᱢᱮᱱᱟᱜᱼᱟ ᱯᱟᱞᱮᱢ ᱡᱩᱨᱤᱭᱮᱱ᱾ ᱛᱚ ᱩᱱᱤ ᱫᱚ ᱫᱩᱞᱟᱹᱲᱟᱭ ᱠᱟᱱ ᱛᱟᱦᱮᱱᱟ, ᱩᱱᱤ ᱵᱟᱹᱜᱤᱭᱟᱭ ᱠᱟᱱᱟ, ᱛᱚ ᱠᱚᱥᱴᱚ ᱫᱚᱭ ᱟᱹᱭᱠᱟᱹᱣ ᱜᱮᱭᱟ᱾ ᱚᱱᱟ ᱤᱭᱠᱟᱹᱛᱮ ᱱᱚᱝᱠᱟ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ, ᱡᱟᱦᱟᱸ ᱫᱚ ᱟᱹᱰᱤ ᱴᱟᱴᱠᱟ YouTube channel Santali music diary YouTube channel ᱠᱚ ᱨᱤᱞᱤᱡᱽ ᱛᱟᱵᱚᱱᱟ ᱦᱟᱸᱜ᱾ ᱛᱚ ᱱᱮᱦᱚᱨ ᱛᱟᱦᱮᱸᱭᱮᱱᱟ ᱦᱟᱸᱜ, ᱱᱤᱭᱟᱹ ᱵᱷᱤᱰᱤᱭᱳ ᱟᱹᱰᱤ ᱩᱥᱟᱹᱨᱟ ᱞᱚᱜᱚᱱ ᱠᱚ ᱨᱤᱞᱤᱡᱽ ᱛᱟᱵᱚᱱᱟ ᱟᱨ ᱥᱟᱵᱥᱠᱨᱟᱭᱵᱟᱨ ᱦᱚᱸ ᱠᱚᱢ ᱜᱮᱭᱟ, ᱚᱱᱟ ᱤᱭᱠᱟᱹᱛᱮ ᱡᱟᱹᱥᱛᱤ ᱠᱮ ᱡᱟᱹᱥᱛᱤ ᱥᱟᱯᱳᱨᱴ ᱟᱭ ᱛᱟᱵᱚᱱ ᱯᱮ, ᱤᱱᱟᱹ ᱫᱚ ᱢᱚᱡᱽ ᱢᱚᱡᱽ ᱱᱚᱝᱠᱟ ᱜᱮ ᱥᱟᱱᱛᱟᱞᱤ ᱯᱷᱩᱞ ᱵᱷᱤᱰᱤᱭᱳ ᱟᱹᱜᱩ ᱨᱮᱭᱟᱜ ᱠᱩᱨᱩᱢᱩᱴᱩᱭ ᱛᱟᱵᱚᱱᱟ, ᱴᱷᱤᱠ ᱜᱮᱭᱟ? ᱛᱚ ᱢᱟ ᱛᱚᱵᱮ ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱞᱤᱝᱠ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱪᱮᱱᱮᱞ ᱥᱟᱵᱥᱠᱨᱟᱭᱤᱵ ᱠᱟᱛᱟᱭ ᱵᱚᱱ ᱯᱮ᱾ ᱟᱵᱚᱣᱟᱜ ᱪᱮᱱᱮᱞ ᱦᱚᱸ ᱦᱟᱱᱛᱮ ᱱᱟᱛᱮ ᱠᱷᱚᱱ ᱯᱮ ᱦᱮᱡ ᱠᱟᱱ ᱠᱷᱟᱡ ᱟᱵᱚ ᱦᱚᱸ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱟᱯᱰᱮᱴ ᱵᱷᱤᱰᱤᱭᱳ ᱵᱚᱱ ᱧᱟᱢ ᱤᱫᱤᱭᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱪᱮᱫ ᱞᱮᱠᱟ ᱯᱮ ᱟᱹᱭᱠᱟᱹᱣ ᱠᱮᱫᱟ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱴᱷᱤᱠᱟᱹ ᱞᱮ ᱟᱢ ᱴᱷᱮᱱ, ᱜᱟᱛᱮ ᱨᱮ ᱯᱟᱞᱮᱢ ᱡᱩᱨᱤ, ᱜᱟᱛᱮ ᱨᱮ ᱯᱟᱞᱮᱢ ᱡᱩᱨᱤ᱾